ᱟᱠᱚ ᱢᱤᱫᱴᱟᱝ ᱱᱚᱰᱮ ᱡᱟᱦᱮᱨ ᱠᱚ ᱵᱮᱨᱮᱫ ᱞᱟᱦᱟ ᱠᱮᱫᱟ ᱱᱚᱰᱮ᱾ ᱟᱨ ᱩᱱᱠᱩᱣᱟᱜ ᱵᱷᱳᱣᱛᱤᱠ ᱜᱮᱭᱟᱱ ᱚᱱᱟ ᱚᱠᱛᱚ ᱨᱮ ᱟᱵᱚ ᱧᱮᱞᱟ, ᱟᱵᱚᱨᱮᱱ ᱟᱹᱜᱤᱞ ᱦᱟᱯᱲᱟᱢ ᱠᱚᱣᱟᱜ ᱛᱤᱱᱟᱹᱜ ᱛᱟᱦᱮᱸ ᱠᱟᱱᱟ᱾ ᱱᱚᱣᱟ ᱴᱚᱴᱷᱟ ᱨᱮᱭᱟᱜ ᱥᱟᱱᱟᱢ ᱠᱷᱚᱱ ᱪᱚᱴ ᱡᱟᱭᱜᱟ ᱠᱚ ᱧᱟᱢ ᱠᱮᱫᱟ, ᱴᱷᱟᱹᱭ ᱠᱚ ᱧᱟᱢ ᱠᱮᱫᱟ᱾ ᱪᱮᱫᱟᱜ ᱥᱮ ᱢᱟᱨᱟᱝ ᱵᱩᱨᱩ ᱠᱟᱱᱟᱭ᱾ ᱢᱟᱨᱟᱝ ᱵᱩᱨᱩ ᱫᱚ ᱞᱟᱛᱟᱨ ᱨᱮᱫᱚ ᱵᱟᱵᱚᱱ ᱫᱚᱦᱚ ᱫᱟᱲᱮᱭᱟᱭᱟ, ᱩᱱᱤ ᱫᱚ ᱥᱟᱱᱟᱢ ᱠᱷᱚᱱ ᱪᱮᱛᱟᱱ ᱨᱮᱵᱚᱱ᱾ ᱦᱚᱞᱚᱝ ᱜᱟᱰᱟ ᱨᱮ ᱦᱚᱞᱚᱝ ᱠᱚ ᱥᱤᱯᱤ ᱠᱮᱫᱟ, ᱴᱟᱹᱴᱤ ᱡᱷᱟᱹᱨᱤ ᱨᱮ ᱧᱤᱫᱟᱹ ᱠᱚ ᱟᱸᱜᱟ ᱠᱮᱫᱟ, ᱠᱮᱨᱚ ᱰᱟᱹᱰᱤ ᱨᱮ ᱫᱟᱜ ᱠᱚ ᱧᱩ ᱠᱮᱫᱟ, ᱟᱨ ᱞᱩᱜᱩ ᱵᱩᱨᱩ ᱜᱷᱟᱱᱴᱟ ᱵᱟᱲᱮ ᱫᱷᱚᱨᱚᱢ ᱜᱟᱲ ᱪᱟᱹᱴᱟᱹᱱᱤ ᱨᱮ ᱡᱟᱦᱟᱸ ᱵᱚᱱ ᱢᱮᱱᱟ 12 ᱥᱤᱧ 12 ᱧᱤᱫᱟᱹ ᱟᱪᱟᱨ ᱞᱮᱜᱼᱟ ᱠᱚ, ᱵᱤᱪᱟᱹᱨ ᱞᱮᱜᱼᱟ ᱠᱚ᱾ ᱥᱟᱱᱟᱢ ᱠᱚ ᱟᱨᱦᱚᱸ ᱥᱟᱱᱛᱟᱲᱤ ᱟᱲᱟᱝ ᱨᱮᱧ ᱫᱚᱦᱲᱟ ᱛᱤᱧ ᱥᱟᱹᱜᱩᱱ ᱫᱟᱨᱟᱢᱮᱫ ᱯᱮᱭᱟ᱾ ᱛᱚ ᱟᱵᱚ ᱢᱟᱨᱟᱝ ᱵᱩᱨᱩ ᱵᱚᱱ ᱨᱟᱠᱟᱵᱚᱜ ᱠᱟᱱ ᱛᱟᱦᱮᱱᱟ ᱟᱨ ᱟᱹᱣᱨᱤ ᱵᱚᱱ ᱥᱮᱴᱮᱨᱚᱜᱼᱟ ᱦᱟᱸᱜ ᱡᱟᱦᱟᱸ ᱟᱵᱚᱣᱟᱜ ᱢᱟᱨᱟᱝ ᱵᱩᱨᱩ ᱡᱩᱜᱽ ᱡᱟᱦᱮᱨ ᱛᱷᱟᱱ ᱠᱟᱱᱟ᱾ ᱛᱚ ᱱᱚᱰᱮ ᱜᱮ ᱨᱟᱠᱟᱵᱚᱜ ᱚᱠᱛᱮ ᱜᱮ ᱱᱚᱰᱮ ᱢᱤᱫᱴᱮᱱ ᱦᱳᱴᱮᱞ ᱞᱮᱠᱟᱱᱟᱜ ᱢᱮᱱᱟᱜᱼᱟ, ᱫᱚᱠᱟᱱ ᱞᱮᱠᱟᱱᱟᱜ ᱢᱮᱱᱟᱜᱼᱟ᱾ ᱱᱚᱰᱮ ᱪᱟ ᱠᱚ ᱧᱟᱢᱚᱜᱼᱟ, ᱥᱟᱶᱛᱮ ᱟᱨᱦᱚᱸ ᱮᱴᱟᱜᱟᱜ ᱡᱚᱢᱟᱜ ᱡᱤᱱᱤᱥ ᱠᱚ ᱧᱟᱢᱚᱜᱼᱟ᱾ ᱛᱚ ᱚᱸᱰᱮ ᱜᱮ ᱧᱟᱯᱟᱢ ᱦᱩᱭ ᱠᱟᱱᱟ ᱢᱤᱫᱴᱮᱱ ᱟᱵᱚ ᱥᱚᱢᱟᱡᱽ ᱨᱮᱱ ᱜᱮ ᱥᱚᱢᱟᱡᱽ ᱫᱚᱨᱚᱫᱤᱭᱟᱹ ᱥᱟᱶ, ᱥᱟᱶᱛᱟ ᱫᱩᱞᱟᱹᱲᱤᱭᱟᱹ ᱥᱟᱶ᱾ ᱛᱚ ᱱᱩᱭᱟᱜ ᱯᱟᱹᱦᱤᱞ ᱫᱚ ᱩᱯᱨᱩᱢ ᱵᱚᱱ ᱠᱩᱞᱤᱭᱮᱭᱟ ᱱᱩᱭ, ᱚᱱᱟ ᱛᱟᱭᱚᱢ ᱟᱨᱦᱚᱸ ᱞᱟᱦᱟ ᱥᱮᱫ ᱵᱚᱱ ᱜᱟᱞᱢᱟᱨᱟᱣᱟ᱾ ᱫᱟᱫᱟ, ᱟᱢᱟᱜ ᱧᱩᱛᱩᱢ ᱫᱚ? ᱤᱧᱟᱹᱜ ᱧᱩᱛᱩᱢ ᱫᱚ ᱠᱟᱞᱤᱪᱚᱨᱚᱱ ᱦᱮᱢᱵᱨᱚᱢ᱾ ᱟᱹᱛᱩ ᱫᱤᱥᱚᱢ ᱫᱚ ᱥᱤᱢᱲᱟᱹ, ᱵᱞᱚᱠ ᱫᱚ ᱜᱟᱱᱰᱮ, ᱡᱮᱞᱟ ᱜᱤᱨᱤᱰᱤ᱾ ᱟᱪᱪᱷᱟ ᱫᱟᱫᱟ, ᱱᱤᱛᱚᱜ ᱡᱮᱢᱚᱱ ᱟᱹᱰᱤᱜᱟᱱ ᱦᱚᱲ ᱟᱵᱚ ᱢᱟᱨᱟᱝ ᱵᱩᱨᱩ ᱵᱚ ᱦᱤᱡᱩᱜ ᱠᱟᱱᱟ, ᱟᱨ ᱤᱱᱠᱟ ᱢᱟ ᱢᱮᱱ ᱜᱮᱭᱟ ᱵᱚᱱ ᱥᱟᱱᱟᱢ ᱦᱚᱲ ᱠᱚ, ᱡᱟᱹᱥᱛᱤ ᱦᱚᱲ ᱯᱟᱞᱮ ᱠᱚ ᱵᱟᱰᱟᱭ ᱜᱮᱭᱟ ᱠᱚ ᱡᱮ ᱢᱟᱨᱟᱝ ᱵᱩᱨᱩ ᱫᱚ ᱟᱵᱚᱨᱮᱱ ᱵᱚᱸᱜᱟ ᱠᱟᱱᱟᱭ᱾ ᱢᱮᱱᱠᱷᱟᱱ ᱮᱱᱛᱮ ᱨᱮᱦᱚᱸ ᱱᱚᱣᱟ ᱵᱟᱵᱚᱫ ᱛᱮ ᱵᱟᱹᱲᱛᱤ ᱦᱟᱸᱜ ᱱᱚᱞᱮᱡᱽ ᱵᱟᱹᱱᱩᱜ ᱛᱟᱠᱚᱣᱟ, ᱵᱟᱹᱲᱛᱤ ᱵᱟᱰᱟᱭ ᱵᱟᱹᱱᱩᱜ ᱛᱟᱠᱚᱣᱟ ᱢᱟᱨᱟᱝ ᱵᱩᱨᱩ ᱵᱟᱵᱚᱫ ᱛᱮ᱾ ᱛᱚ ᱚᱱᱟ ᱵᱟᱵᱚᱫ ᱛᱮ ᱠᱟᱹᱡ ᱮᱢ ᱞᱟᱹᱭ ᱟᱵᱚᱱᱟ᱾ ᱪᱩᱸᱠᱤ ᱱᱚᱣᱟ ᱢᱟᱨᱟᱝ ᱵᱩᱨᱩ ᱫᱚ ᱟᱵᱚᱨᱮᱱ ᱫᱚ ᱡᱚᱛᱚ ᱠᱷᱚᱱ ᱞᱟᱹᱴᱩᱭᱤᱡ ᱵᱚᱸᱜᱟ ᱠᱟᱱ ᱛᱟᱵᱚᱱᱟᱭ᱾ ᱟᱨ ᱟᱵᱚ ᱫᱚ ᱡᱩᱜᱽ ᱡᱩᱜᱽ ᱠᱷᱚᱱ ᱱᱩᱭ ᱫᱚᱵᱚᱱ ᱫᱮᱵᱟ ᱥᱮᱵᱟ ᱟᱹᱜᱩᱭᱮᱫᱮ ᱠᱟᱱᱟ᱾ ᱟᱨ ᱱᱤᱛ ᱠᱷᱚᱱ ᱫᱚ ᱵᱟᱝ, ᱟᱵᱚᱨᱮᱱ ᱡᱚᱠᱷᱚᱱ ᱟᱹᱜᱤᱞ ᱦᱟᱯᱲᱟᱢ, ᱟᱵᱚᱨᱮᱱ ᱡᱟᱦᱟᱸᱭ ᱯᱤᱞᱪᱩ ᱦᱟᱲᱟᱢ ᱯᱤᱞᱪᱩ ᱵᱩᱲᱦᱤ ᱠᱤᱱ ᱛᱟᱦᱮᱸ ᱠᱟᱱᱟ, ᱩᱱ ᱠᱷᱚᱱ ᱜᱮ ᱩᱱᱠᱤᱱᱟᱜ ᱟᱹᱭᱩᱨ ᱛᱮᱜᱮ ᱟᱨ ᱛᱮᱦᱮᱧ ᱦᱟᱹᱵᱤᱡ ᱵᱚᱱ ᱵᱚᱸᱜᱟ ᱵᱩᱨᱩ ᱟᱵᱚᱱ ᱠᱟᱱᱟ᱾ ᱛᱮᱦᱮᱧ ᱡᱟᱦᱟᱸ ᱴᱷᱟᱹᱭ ᱠᱟᱱᱟ, ᱱᱚᱣᱟ ᱢᱟᱨᱟᱝ ᱵᱩᱨᱩ ᱡᱟᱦᱟᱸ ᱛᱮᱦᱮᱧ ᱵᱚᱱ ᱢᱮᱱ ᱮᱫᱟ, ᱚᱱᱟ ᱟᱵᱚ ᱵᱷᱳᱣᱛᱤᱠ ᱨᱩᱯ ᱛᱮ ᱥᱟᱭᱮᱫ ᱵᱟᱵᱚᱱ ᱵᱟᱲᱟᱭᱟ᱾ ᱟᱵᱚ ᱦᱟᱨ ᱡᱟᱭᱜᱟ ᱨᱮᱵᱚᱱ ᱵᱚᱸᱜᱟ ᱵᱩᱨᱩᱜ ᱠᱟᱱ ᱜᱮᱭᱟ᱾ ᱟᱵᱚᱣᱟᱜ ᱟᱛᱳ ᱜᱨᱟᱢ ᱨᱮᱭᱟᱜ ᱡᱟᱦᱮᱨ ᱛᱷᱟᱱ ᱨᱮ ᱢᱟᱨᱟᱝ ᱵᱩᱨᱩ ᱵᱚᱱ ᱵᱚᱸᱜᱟ ᱵᱩᱨᱩᱣᱟᱭ ᱠᱟᱱ ᱜᱮᱭᱟ, ᱚᱲᱟᱜ ᱨᱮᱦᱚᱸ ᱵᱚᱱ ᱵᱚᱸᱜᱟ ᱵᱩᱨᱩᱣᱟᱭ ᱠᱟᱱ ᱜᱮᱭᱟ᱾ ᱞᱮᱠᱤᱱ ᱛᱮᱦᱮᱧ ᱡᱟᱦᱟᱸ ᱱᱚᱣᱟ ᱢᱟᱨᱟᱝ ᱵᱩᱨᱩ ᱢᱮᱱᱛᱮ ᱱᱚᱰᱮ ᱛᱮᱦᱮᱧ ᱨᱟᱠᱟᱵ ᱦᱩᱭ ᱠᱟᱱᱟ, ᱢᱮᱱᱠᱷᱟᱱ ᱟᱹᱰᱤᱜᱟᱱ ᱟᱵᱚᱨᱮᱱ ᱦᱚᱲ ᱠᱚ ᱱᱚᱣᱟ ᱢᱟᱨᱟᱝ ᱵᱩᱨᱩ ᱤᱫᱤ ᱠᱟᱛᱮ ᱟᱹᱰᱤ ᱵᱟᱲᱟᱭ ᱵᱟᱹᱱᱩᱜ ᱛᱟᱠᱚᱣᱟ᱾ ᱱᱚᱣᱟ ᱡᱟᱭᱜᱟ ᱤᱫᱤ ᱠᱟᱛᱮ ᱢᱮᱱᱛᱮ ᱚᱠᱚᱭᱟᱜ ᱠᱟᱱᱟ᱾ ᱟᱸᱡᱚᱢ ᱠᱟᱜ ᱜᱮᱭᱟ ᱠᱚ ᱢᱟᱨᱟᱝ ᱵᱩᱨᱩ, ᱢᱟᱨᱟᱝ ᱵᱩᱨᱩ, ᱢᱮᱱᱠᱷᱟᱱ ᱚᱠᱟ ᱴᱷᱟᱹᱭ ᱨᱮ ᱢᱮᱱᱟᱜᱼᱟ, ᱚᱠᱟᱨᱮ ᱢᱮᱱᱟᱜᱼᱟ, ᱠᱷᱩᱫ ᱱᱚᱣᱟ ᱞᱳᱠᱟᱞ ᱟᱰᱮᱯᱟᱥᱮ ᱨᱮᱱ ᱦᱚᱲ ᱦᱚᱸ ᱟᱹᱰᱤ ᱢᱟᱲᱟᱝ ᱠᱷᱚᱱ ᱫᱚ ᱱᱚᱣᱟ ᱨᱮᱭᱟᱜ ᱵᱟᱲᱟᱭ ᱵᱟᱝ ᱛᱟᱦᱮᱸ ᱠᱟᱱ ᱛᱟᱠᱚᱣᱟ᱾ ᱱᱚᱣᱟ ᱟᱵᱚ ᱱᱚᱣᱟ ᱡᱟᱦᱟᱸ ᱴᱚᱴᱷᱟ ᱨᱮ ᱱᱤᱛᱚᱜ ᱵᱚᱱ ᱫᱩᱲᱩᱵ ᱟᱠᱟᱱᱟ, ᱱᱚᱣᱟ ᱫᱚ ᱵᱚᱸᱜᱟ ᱫᱤᱥᱚᱢ ᱠᱟᱱ ᱛᱟᱵᱚᱱᱟ᱾ ᱡᱚᱠᱷᱚᱱ ᱟᱵᱚᱨᱮᱱ ᱟᱹᱜᱤᱞ ᱦᱟᱯᱲᱟᱢ ᱠᱚ ᱢᱟᱫᱷᱚ ᱥᱤᱝ ᱵᱤᱫᱽᱨᱳᱦᱚ ᱛᱟᱭᱱᱚᱢ ᱜᱟᱝ ᱱᱟᱹᱭ ᱟᱲᱮ ᱟᱲᱮ ᱛᱮ ᱱᱚᱣᱟ ᱴᱚᱴᱷᱟ ᱨᱮᱠᱚ ᱦᱮᱡ ᱮᱱ ᱛᱟᱵᱚᱱᱟ, ᱟᱨ ᱱᱚᱰᱮ ᱥᱟᱹᱜᱩᱱ ᱴᱷᱟᱹᱭ ᱧᱟᱢ ᱠᱟᱛᱮ ᱡᱚᱠᱷᱚᱱ ᱵᱟᱥᱟᱜ ᱨᱮᱭᱟᱜ ᱠᱚ ᱨᱤᱠᱟᱹ ᱠᱮᱫᱟ, ᱟᱨ ᱱᱚᱰᱮ ᱟᱵᱚᱨᱮᱱ ᱟᱹᱜᱤᱞ ᱦᱟᱯᱲᱟᱢ ᱠᱚ ᱟᱠᱚᱣᱟᱜ ᱥᱟᱨ ᱥᱟᱹᱜᱩᱱ ᱧᱮᱞ ᱠᱟᱛᱮ, ᱢᱟᱲᱟᱝ ᱟᱵᱚ ᱢᱟ ᱮᱱᱟᱱ ᱨᱤᱧ ᱢᱮᱱ ᱠᱮᱫ ᱞᱮᱠᱟ, ᱚᱠᱟ ᱞᱮᱠᱟ ᱡᱟᱦᱮᱨ ᱵᱮᱨᱮᱫ ᱦᱩᱭᱩᱜ ᱛᱟᱵᱚᱱᱟ, ᱡᱟᱦᱟᱸ ᱴᱚᱴᱷᱟ ᱨᱮᱵᱚᱱ ᱛᱟᱦᱮᱱᱟ ᱥᱮ ᱡᱟᱦᱟᱸ ᱟᱛᱳ ᱯᱟᱣᱟ ᱛᱚᱞ ᱵᱚᱱ ᱵᱮᱨᱮᱫᱟ, ᱚᱸᱰᱮ ᱫᱚ ᱢᱟᱨᱟᱝ ᱡᱟᱦᱮᱨ ᱵᱮᱨᱮᱫ ᱦᱩᱭᱩᱜ ᱛᱟᱵᱚᱱᱟ᱾ ᱚᱱᱠᱟᱜᱮ ᱟᱠᱚ ᱢᱤᱫᱴᱟᱝ ᱱᱚᱰᱮ ᱡᱟᱦᱮᱨ ᱠᱚ ᱵᱮᱨᱮᱫ ᱞᱟᱦᱟ ᱠᱮᱫᱟ ᱱᱚᱰᱮ᱾ ᱟᱨ ᱩᱱᱠᱩᱣᱟᱜ ᱵᱷᱳᱣᱛᱤᱠ ᱜᱮᱭᱟᱱ ᱚᱱᱟ ᱚᱠᱛᱚ ᱨᱮ ᱟᱵᱚ ᱧᱮᱞᱟ, ᱟᱵᱚᱨᱮᱱ ᱟᱹᱜᱤᱞ ᱦᱟᱯᱲᱟᱢ ᱠᱚᱣᱟᱜ ᱛᱤᱱᱟᱹᱜ ᱛᱟᱦᱮᱸ ᱠᱟᱱᱟ᱾ ᱱᱚᱣᱟ ᱴᱚᱴᱷᱟ ᱨᱮᱭᱟᱜ ᱥᱟᱱᱟᱢ ᱠᱷᱚᱱ ᱪᱚᱴ ᱡᱟᱭᱜᱟ ᱠᱚ ᱧᱟᱢ ᱠᱮᱫᱟ, ᱴᱷᱟᱹᱭ ᱠᱚ ᱧᱟᱢ ᱠᱮᱫᱟ᱾ ᱪᱮᱫᱟᱜ ᱥᱮ ᱢᱟᱨᱟᱝ ᱵᱩᱨᱩ ᱠᱟᱱᱟᱭ, ᱢᱟᱨᱟᱝ ᱵᱩᱨᱩ ᱫᱚ ᱞᱟᱛᱟᱨ ᱨᱮᱫᱚ ᱵᱟᱵᱚᱱ ᱫᱚᱦᱚ ᱫᱟᱲᱮᱭᱟᱭᱟ, ᱩᱱᱤ ᱫᱚ ᱥᱟᱱᱟᱢ ᱠᱷᱚᱱ ᱪᱮᱛᱟᱱ ᱨᱮᱵᱚᱱ ᱫᱚᱦᱚᱭᱮᱭᱟ᱾ ᱚᱱᱟᱛᱮ ᱱᱚᱣᱟ ᱴᱚᱴᱷᱟ ᱨᱮᱭᱟᱜ ᱥᱟᱱᱟᱢ ᱠᱷᱚᱱ ᱪᱚᱴ ᱨᱮ ᱟᱵᱚᱣᱟᱜ ᱡᱩᱜᱽ ᱡᱟᱦᱮᱨ ᱛᱷᱟᱱ ᱠᱚ ᱵᱮᱱᱟᱣ ᱞᱮᱫᱟ ᱚᱱᱠᱟ᱾ ᱱᱚᱰᱮ ᱵᱮᱨᱮᱫ ᱛᱟᱭᱱᱚᱢ ᱜᱮ ᱟᱵᱚᱨᱮᱱ ᱟᱹᱜᱤᱞ ᱦᱟᱯᱲᱟᱢ ᱠᱚ ᱱᱚᱰᱮ ᱠᱷᱚᱱ ᱠᱚ ᱛᱟᱲᱟᱢ ᱞᱮᱫᱟ᱾ ᱟᱵᱚ ᱤᱱᱟᱹᱜ ᱥᱟᱺᱜᱤᱧ ᱦᱚᱨ ᱦᱤᱡᱩᱜ ᱨᱮ ᱟᱹᱰᱤ ᱜᱟᱱ ᱟᱵᱚᱣᱟᱜ ᱥᱟᱢᱟᱡᱤᱠ ᱵᱮᱵᱚᱥᱛᱷᱟ ᱦᱤᱴᱟᱹᱝ ᱡᱟᱲᱟᱝ ᱠᱟᱱ ᱛᱟᱵᱚᱱ ᱛᱟᱦᱮᱱᱟ᱾ ᱚᱱᱟ ᱠᱚ ᱥᱟᱵ ᱥᱟᱢᱴᱟᱣ ᱞᱟᱹᱜᱤᱫ ᱱᱚᱰᱮ ᱠᱷᱚᱱ ᱵᱚᱸᱜᱟ ᱵᱩᱨᱩ ᱛᱟᱭᱱᱚᱢ ᱱᱚᱰᱮ ᱠᱷᱚᱱ ᱠᱚ ᱛᱟᱲᱟᱢ ᱠᱮᱫᱟ᱾ ᱟᱨ ᱦᱚᱞᱚᱝ ᱜᱟᱰᱟ ᱨᱮ ᱦᱚᱞᱚᱝ ᱠᱚ ᱥᱤᱯᱤ ᱠᱮᱫᱟ, ᱴᱟᱹᱴᱤ ᱡᱷᱟᱹᱨᱤ ᱨᱮ ᱧᱤᱫᱟᱹ ᱠᱚ ᱟᱸᱜᱟ ᱠᱮᱫᱟ, ᱠᱮᱨᱚ ᱰᱟᱹᱰᱤ ᱨᱮ ᱫᱟᱜ ᱠᱚ ᱧᱩ ᱠᱮᱫᱟ, ᱟᱨ ᱞᱩᱜᱩ ᱵᱩᱨᱩ ᱜᱷᱟᱱᱴᱟ ᱵᱟᱲᱮ ᱫᱷᱚᱨᱚᱢ ᱜᱟᱲ ᱪᱟᱹᱴᱟᱹᱱᱤ ᱨᱮ ᱡᱟᱦᱟᱸ ᱵᱚᱱ ᱢᱮᱱᱟ 12 ᱥᱤᱧ 12 ᱧᱤᱫᱟᱹ ᱟᱪᱟᱨ ᱞᱮᱜᱼᱟ ᱠᱚ, ᱵᱤᱪᱟᱹᱨ ᱞᱮᱜᱼᱟ ᱠᱚ, ᱟᱨ ᱵᱤᱪᱟᱹᱨ ᱛᱟᱭᱱᱚᱢ ᱟᱨᱦᱚᱸ ᱛᱩᱯᱩᱱᱩᱭ ᱜᱷᱟᱴ ᱨᱮᱠᱚ ᱚᱸᱰᱮ ᱠᱚ ᱩᱢ ᱞᱮᱱᱟ᱾ ᱱᱚᱣᱟ ᱠᱟᱱ ᱛᱟᱵᱚᱱᱟ ᱟᱵᱚᱣᱟᱜ ᱱᱚᱣᱟ ᱪᱷᱮᱛᱨᱚ ᱨᱮᱭᱟᱜ ᱫᱷᱟᱨᱢᱤᱠ ᱫᱚᱨᱥᱚᱱ ᱵᱚᱱ ᱧᱮᱞ ᱞᱮᱠᱷᱟᱱ ᱢᱤᱫᱴᱟᱝ ᱫᱷᱟᱨᱢᱤᱠ ᱠᱚᱨᱤᱰᱚᱨ ᱠᱟᱱᱟ ᱱᱚᱣᱟ ᱫᱚ᱾ ᱱᱚᱣᱟ ᱠᱚ ᱡᱚᱛᱚ ᱦᱚᱲ ᱵᱟᱲᱟᱭ ᱞᱟᱹᱠᱛᱤ ᱠᱟᱱ ᱛᱟᱵᱚᱱᱟ, ᱛᱚᱵᱮ ᱟᱹᱱᱤᱡ ᱜᱮ ᱟᱵᱚᱣᱟᱜ ᱟᱥᱞᱤᱭᱟᱛ ᱱᱟᱜᱟᱢ ᱵᱚᱱ ᱞᱟᱹᱭ ᱫᱟᱲᱮᱭᱟᱠᱚᱣᱟ ᱟᱵᱚᱨᱮᱱ ᱦᱤᱡᱩᱜ ᱠᱟᱱ ᱦᱟᱯᱮᱱ ᱫᱤᱱ ᱨᱮᱱ ᱟᱵᱚᱨᱮᱱ ᱜᱤᱫᱽᱨᱟᱹ ᱠᱚ᱾ ᱟᱨ ᱟᱵᱚ ᱡᱟᱦᱟᱸ ᱱᱤᱛᱚᱜ ᱟᱹᱰᱤᱜᱟᱱ ᱫᱟᱱᱟᱝ ᱠᱟᱱ ᱛᱟᱵᱚᱱᱟ, ᱚᱱᱟ ᱠᱚ ᱠᱷᱚᱸᱫᱽᱨᱚᱱ ᱯᱟᱸᱡᱟ ᱦᱩᱭᱩᱜ ᱛᱟᱵᱚᱱᱟ᱾ ᱛᱚᱵᱮ ᱟᱹᱱᱤᱡ ᱜᱮ ᱟᱵᱚᱣᱟᱜ ᱜᱚᱨᱚᱵᱽ, ᱟᱵᱚᱣᱟᱜ ᱡᱟᱦᱟᱸ ᱱᱤᱛᱚᱜ ᱢᱚᱨᱟᱞ ᱰᱟᱣᱩᱱ ᱠᱟᱱ ᱛᱟᱵᱚᱱᱟ, ᱟᱵᱚ ᱫᱚ ᱢᱮᱱᱟᱵᱚᱱ, ᱟᱞᱮᱭᱟᱜ ᱫᱚ ᱪᱮᱫ ᱦᱚᱸ ᱵᱟᱹᱱᱩᱜ ᱛᱟᱞᱮᱭᱟ, ᱟᱞᱮᱭᱟᱜ ᱥᱚᱠᱛᱚ ᱵᱟᱹᱱᱩᱜ ᱛᱟᱞᱮᱭᱟ, ᱟᱞᱮᱨᱮᱱ ᱫᱮᱵᱟ ᱚᱠᱚᱭ ᱠᱟᱱ ᱛᱟᱞᱮᱭᱟ, ᱱᱚᱣᱟ ᱢᱩᱴᱷᱟᱹᱱ ᱵᱟᱝ ᱵᱚᱱ ᱧᱮᱞ ᱫᱟᱲᱮᱭᱟᱜ ᱠᱟᱱᱛᱮ ᱟᱵᱚ ᱚᱱᱮ ᱥᱚᱠᱛᱤ ᱵᱟᱵᱚᱱ ᱴᱷᱟᱹᱣᱠᱟᱹ ᱫᱟᱲᱮᱭᱟᱜ ᱠᱟᱱᱟ, ᱚᱱᱟ ᱟᱥᱛᱷᱟ ᱵᱟᱵᱚᱱ ᱡᱟᱜᱽᱨᱤᱛ ᱫᱟᱲᱮᱭᱟᱜ ᱠᱟᱱᱟ᱾ ᱱᱚᱜᱼᱚ ᱱᱚᱣᱟ ᱪᱤᱡᱽ ᱩᱱᱠᱩ ᱟᱥᱛᱷᱟ ᱡᱟᱜᱽᱨᱤᱛ ᱫᱟᱲᱮᱭᱟᱵᱚᱱᱟ᱾ ᱟᱵᱚ ᱫᱚ ᱢᱩᱨᱛᱤ ᱯᱩᱡᱟᱹᱠ ᱫᱚ ᱵᱟᱝ ᱠᱟᱱᱟ ᱵᱚᱱ, ᱟᱵᱚ ᱫᱚ ᱯᱨᱟᱠᱨᱤᱛᱤᱠ ᱡᱟᱦᱟᱸ ᱨᱩᱯ ᱨᱮ ᱢᱮᱱᱟᱭᱟ, ᱚᱱᱟ ᱵᱩᱨᱩ ᱜᱮ ᱵᱚᱸᱜᱟ ᱵᱩᱨᱩ ᱦᱚᱲ ᱠᱟᱱᱟ ᱵᱚᱱ, ᱟᱨ ᱚᱱᱟ ᱨᱮᱜᱮ ᱩᱱᱤᱭᱟᱜ ᱫᱟᱲᱮ ᱢᱮᱱᱟᱜ ᱛᱟᱭᱟ᱾ ᱟᱪᱪᱷᱟ ᱫᱟ, ᱟᱹᱰᱤ ᱜᱟᱱ ᱡᱟᱭᱜᱟ ᱨᱮ ᱱᱩᱭ ᱢᱟᱨᱟᱝ ᱵᱩᱨᱩ ᱫᱚ ᱥᱤᱵ ᱢᱮᱱᱛᱮ ᱠᱚ ᱵᱚᱸᱜᱟᱣᱟᱭ ᱠᱟᱱᱟ, ᱛᱚ ᱱᱚᱣᱟ ᱫᱚ ᱥᱟᱹᱨᱤ ᱜᱮ ᱩᱱᱤ ᱫᱚ ᱥᱤᱵ ᱠᱟᱱᱟᱭ ᱥᱮ ᱪᱮᱫ ᱞᱮᱠᱟ ᱵᱚᱱ ᱢᱮᱱ ᱫᱟᱲᱮᱭᱟᱜᱼᱟ ᱚᱱᱟ ᱫᱚ? ᱵᱟᱝ, ᱵᱟᱝ, ᱟᱵᱚᱨᱮᱱ ᱫᱚ ᱟᱵᱚᱨᱮᱱ ᱠᱟᱱᱟᱭ, ᱟᱵᱚ ᱫᱚ ᱮᱴᱟᱜ ᱠᱷᱚᱱ ᱫᱚ ᱵᱟᱵᱚᱱ ᱛᱩᱞᱱᱟ ᱠᱚᱣᱟ᱾ ᱟᱵᱚᱨᱮᱱ ᱵᱚᱸᱜᱟ ᱵᱩᱨᱩ ᱫᱚ ᱮᱠᱫᱚᱢ ᱠᱚ ᱵᱷᱤᱱᱟᱹ ᱜᱮᱛᱟ ᱵᱚᱱᱟ᱾ ᱱᱩᱠᱩ ᱥᱚᱸᱜᱮ ᱠᱤᱪᱷᱩ ᱦᱚᱲ ᱥᱚᱸᱜᱮ ᱛᱩᱞᱱᱟ ᱨᱮᱭᱟᱜ ᱫᱚ ᱠᱳᱭ ᱞᱟᱹᱠᱛᱤ ᱵᱟᱹᱱᱩᱜ ᱛᱟᱵᱚᱱᱟ᱾ ᱟᱵᱚᱨᱮᱱ ᱡᱟᱦᱟᱸ ᱜᱮ ᱵᱚᱸᱜᱟ ᱵᱩᱨᱩ ᱢᱮᱱᱟᱜ ᱠᱚᱣᱟ, ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ, ᱛᱩᱨᱩᱭ ᱠᱚ, ᱚᱲᱟᱜ ᱨᱮ ᱦᱟᱯᱲᱟᱢ ᱠᱚ ᱢᱮᱱᱟᱜ ᱠᱚᱣᱟ, ᱱᱩᱠᱩ ᱫᱚ ᱟᱵᱚᱣᱟᱜ ᱪᱮᱫ, ᱡᱩᱫᱤ ᱟᱵᱚᱣᱟᱜ ᱨᱩᱲᱤᱵᱟᱫᱤ ᱡᱟᱦᱟᱸᱴᱟᱜ ᱠᱟᱱ ᱛᱟᱵᱚᱱᱟ ᱯᱩᱡᱟᱹ ᱯᱚᱫᱽᱫᱷᱚᱛᱤ, ᱮᱠᱫᱚᱢ ᱵᱷᱤᱱᱟᱛᱢᱚᱠ ᱜᱮᱛᱟ ᱵᱚᱱᱟ ᱩᱱᱠᱩᱣᱟᱜ ᱠᱷᱚᱱ ᱫᱚ᱾ ᱟᱵᱚᱣᱟᱜ ᱫᱚ ᱱᱮᱪᱟᱨᱟᱞᱤ ᱵᱚᱱ ᱧᱮᱞᱟ, ᱦᱟᱺᱰᱤ ᱵᱚᱱ ᱫᱚᱦᱚᱭᱟ, ᱚᱱᱟ ᱫᱚ ᱯᱨᱟᱠᱨᱤᱛᱤᱠ ᱢᱟᱫᱷᱭᱚᱢ ᱛᱮᱜᱮ ᱤᱥᱤᱱᱚᱜᱼᱟ᱾ 3 ᱫᱤᱱ, 5 ᱫᱤᱱ, ᱡᱟᱦᱟᱸ ᱛᱤᱱᱟᱹᱜ ᱜᱮᱵᱚᱱ ᱫᱚᱦᱚᱭ, ᱱᱮᱠ ᱱᱮᱢᱟᱪᱟᱨ ᱠᱟᱛᱮ᱾ ᱟᱵᱚ ᱫᱚ ᱱᱚᱣᱟ ᱨᱮᱜᱮ ᱯᱟᱹᱛᱭᱟᱹᱣ ᱢᱮᱱᱟᱜ ᱛᱟᱵᱚᱱᱟ, ᱟᱨ ᱱᱚᱣᱟ ᱨᱮᱜᱮ ᱫᱟᱲᱮ ᱜᱮ ᱢᱮᱱᱟᱜ ᱛᱟᱵᱚᱱᱟ, ᱟᱨ ᱚᱱᱟ ᱜᱮᱠᱚ ᱟᱛᱟᱝ ᱛᱟᱵᱚᱱᱟ᱾ ᱟᱪᱪᱷᱟ, ᱴᱷᱤᱠ ᱜᱮᱭᱟ ᱫᱟᱫᱟ, ᱟᱹᱰᱤ ᱜᱟᱱ ᱠᱟᱛᱷᱟᱢ ᱞᱟᱹᱭᱮᱫ ᱵᱚᱱᱟ ᱱᱚᱣᱟ ᱢᱟᱨᱟᱝ ᱵᱩᱨᱩ ᱵᱟᱵᱚᱫ ᱛᱮ, ᱱᱚᱣᱟ ᱨᱮᱱᱟᱜ ᱱᱟᱜᱟᱢ ᱪᱮᱫ ᱠᱟᱱᱟ᱾ ᱛᱚ ᱴᱷᱤᱠ ᱜᱮᱭᱟ, ᱢᱟ ᱪᱮᱛᱟᱱ ᱥᱮᱫ ᱟᱯᱮ ᱦᱚᱸ ᱛᱟᱲᱟᱢ ᱛᱟᱵᱚᱱ ᱯᱮ, ᱟᱨ ᱫᱤᱥᱚᱢ ᱦᱚᱲ ᱦᱚᱸ ᱟᱨᱚᱡᱚᱜ ᱟᱹᱧ, ᱡᱮᱜᱮᱛ ᱡᱟᱠᱟᱛ ᱡᱟᱦᱟᱸ ᱛᱤᱱᱟᱹᱜ ᱜᱮ ᱥᱟᱱᱛᱟᱲ ᱢᱟᱹᱱᱢᱤ ᱠᱚ ᱢᱮᱱᱟᱜ ᱠᱚ ᱛᱟᱵᱚᱱ, ᱦᱤᱡᱩᱜ ᱠᱟᱱ ᱵᱟᱦᱟ ᱯᱚᱨᱚᱵᱽ ᱫᱚ ᱫᱚᱢᱮᱞ ᱫᱚᱢᱮᱞ ᱵᱚᱱ ᱥᱮᱴᱮᱨᱚᱜ, ᱞᱩᱜᱩᱵᱩᱨᱩ ᱯᱚᱦᱚ ᱞᱮᱠᱟ ᱟᱨᱦᱚᱸ ᱵᱚᱱ ᱱᱚᱰᱮ ᱵᱚᱱ ᱨᱟᱠᱟᱵᱚᱜ᱾ ᱟᱵᱚᱣᱟᱜ ᱡᱟᱭᱜᱟ ᱟᱵᱚ ᱛᱮᱜᱮ ᱨᱩᱠᱷᱤᱭᱟᱹ ᱦᱩᱭᱩᱜ ᱛᱟᱵᱚᱱᱟ᱾ ᱟᱵᱚ ᱵᱚᱸᱜᱟ ᱵᱩᱨᱩ ᱡᱟᱦᱟᱸ ᱴᱷᱮᱡ ᱵᱟᱵᱚᱱ ᱵᱚᱸᱜᱟ ᱵᱩᱨᱩᱜ ᱠᱷᱟᱱ ᱟᱵᱚ ᱛᱮᱜᱮ ᱵᱚᱱ ᱦᱤᱲᱤᱧᱟ᱾ ᱦᱚᱲ ᱫᱚ ᱪᱮᱫ ᱠᱚ ᱞᱟᱹᱭᱟ, ᱦᱤᱲᱤᱧᱟ᱾ ᱟᱵᱚ ᱛᱮᱜᱮ ᱟᱵᱚᱣᱟᱜ ᱵᱚᱱ ᱦᱤᱲᱤᱧ ᱞᱮᱠᱷᱟᱱ ᱦᱚᱲ ᱫᱚ ᱚᱠᱟ ᱨᱮᱠᱚ ᱞᱟᱠᱷᱟ ᱛᱮᱞᱟ ᱵᱚᱱᱟ? ᱟᱪᱪᱷᱟ ᱫᱟ, ᱢᱤᱫᱴᱮᱱ ᱢᱩᱪᱟᱹᱫ ᱨᱮ ᱠᱩᱠᱞᱤ, ᱡᱮ ᱡᱮᱥᱮ ᱟᱢᱮᱢ ᱢᱮᱱᱮᱫᱼᱟ ᱡᱮ ᱵᱟᱵᱚᱱ ᱦᱤᱡᱩᱜ ᱠᱟᱱᱟ, ᱟᱵᱚᱨᱮᱱ ᱵᱟᱠᱚ ᱦᱤᱡᱩᱜ ᱠᱟᱱᱟ, ᱥᱮ ᱦᱤᱡᱩᱜ ᱞᱟᱹᱠᱛᱤ ᱠᱟᱱᱟ, ᱱᱚᱣᱟ ᱠᱟᱛᱷᱟᱢ ᱢᱮᱱᱮᱫᱼᱟ᱾ ᱞᱮᱠᱤᱱ ᱟᱹᱰᱤᱜᱟᱱ ᱦᱚᱲ ᱱᱚᱣᱟ ᱠᱟᱛᱷᱟ ᱠᱚ ᱢᱮᱱᱟ ᱡᱮ, ᱢᱟᱱᱮ, ᱯᱩᱭᱥᱟᱹ ᱵᱟᱹᱱᱩᱜ ᱛᱤᱧᱟᱹ, ᱢᱟᱱᱮ, ᱟᱵᱚ ᱫᱚ ᱨᱮᱸᱜᱮᱡ ᱜᱮᱭᱟᱵᱚᱱ, ᱪᱤᱠᱟᱹ ᱛᱮᱵᱚᱱ ᱦᱤᱡᱩᱜᱼᱟ ᱱᱚᱰᱮ? ᱥᱮ ᱟᱨᱦᱚᱸ ᱱᱚᱰᱮ ᱡᱮᱢᱚᱱ ᱫᱟᱱ ᱨᱮᱱᱟᱜ ᱠᱟᱛᱷᱟ ᱦᱤᱡᱩᱜ ᱠᱟᱱᱟ ᱱᱩᱠᱩ ᱠᱚᱢᱤᱴᱤ ᱴᱷᱮᱡ, ᱡᱮᱢᱚᱱ ᱱᱩᱠᱩ ᱦᱚᱸ ᱟᱵᱚᱣᱟᱜ ᱫᱷᱚᱨᱚᱢ ᱛᱷᱟᱱ ᱠᱚ ᱠᱮᱴᱮᱡ ᱫᱟᱲᱮᱜ, ᱚᱱᱟ ᱞᱟᱹᱜᱤᱫ ᱦᱚᱸᱠᱚ ᱢᱮᱱᱟ ᱡᱮ ᱯᱩᱭᱥᱟᱹ ᱵᱟᱹᱱᱩᱜᱼᱟ, ᱟᱵᱚ ᱫᱚ ᱪᱤᱠᱟᱹ ᱠᱟᱛᱮ ᱵᱚᱱ ᱧᱟᱢᱟ? ᱡᱮᱢᱚᱱ ᱟᱵᱚ ᱵᱚᱱ ᱧᱮᱞ ᱠᱟᱜ ᱠᱚᱜᱮᱭᱟ, ᱱᱩᱠᱩ ᱡᱮᱱ ᱠᱚ ᱡᱮᱥᱮ ᱱᱚᱣᱟ ᱵᱩᱨᱩ ᱨᱮᱠᱚ ᱵᱚᱸᱜᱟᱭᱮᱫ ᱜᱮᱭᱟ, ᱢᱮᱱᱟᱜ ᱛᱟᱠᱚ ᱜᱮᱭᱟ ᱫᱷᱚᱨᱚᱢ ᱛᱷᱟᱱ, ᱞᱮᱠᱤᱱ ᱱᱩᱠᱩᱣᱟᱜ ᱵᱚᱱ ᱧᱮᱞᱟ ᱞᱟᱛᱟᱨ ᱨᱮ ᱫᱚᱢᱮ ᱫᱷᱚᱨᱚᱢᱥᱟᱞᱟ ᱠᱚ ᱵᱮᱱᱟᱣ ᱠᱟᱫᱟ, ᱟᱠᱚᱣᱟᱜ ᱠᱟᱹᱣᱰᱤ ᱛᱮᱜᱮ ᱠᱚ ᱵᱮᱱᱟᱣ ᱠᱟᱫᱟ᱾ ᱛᱚ ᱠᱚ ᱢᱮᱱᱟ ᱱᱩᱠᱩ ᱫᱚ ᱫᱚᱢᱮ ᱠᱚ ᱠᱤᱥᱟᱹᱬ ᱜᱮᱭᱟ, ᱫᱮᱥ ᱨᱮᱱᱟᱜ ᱥᱟᱱᱟᱢ ᱠᱷᱚᱱ ᱡᱟᱹᱥᱛᱤ ᱥᱚᱢᱯᱚᱛᱤ ᱱᱩᱠᱩ ᱴᱷᱮᱡ ᱜᱮ ᱢᱮᱱᱟᱜᱼᱟ, ᱢᱮᱱᱠᱷᱟᱱ ᱟᱵᱚ ᱫᱚ ᱫᱮᱥ ᱨᱮᱱ ᱥᱟᱱᱟᱢ ᱠᱷᱚᱱ ᱜᱟᱹᱨᱤᱵ ᱦᱚᱲ ᱠᱟᱱᱟ ᱵᱚᱱ᱾ ᱛᱚ ᱪᱤᱠᱟᱹᱛᱮ ᱟᱵᱚᱣᱟᱜ ᱫᱷᱚᱨᱚᱢ ᱛᱷᱟᱱ ᱵᱚᱱ ᱵᱟᱧᱪᱟᱣᱟ ᱟᱨ ᱪᱤᱠᱟᱹᱛᱮ ᱟᱵᱚ ᱱᱚᱰᱮ ᱵᱚᱱ ᱦᱤᱡᱩᱜᱼᱟ ᱨᱮᱸᱜᱮᱡ ᱠᱟᱱᱟ? ᱟᱵᱚ ᱫᱚ ᱩᱭᱦᱟᱹᱨ ᱛᱮᱵᱚᱱ ᱨᱮᱸᱜᱮᱡᱼᱟ᱾ ᱟᱵᱚ ᱴᱷᱮᱱ ᱵᱟᱹᱱᱩᱜ ᱟᱱᱟᱜ ᱠᱷᱮᱛ ᱵᱟᱲᱜᱮ ᱡᱩᱢᱟᱹ ᱟᱴᱟᱞ ᱟᱴᱟᱞ ᱡᱩᱢᱤ ᱟᱵᱚᱨᱮᱱ ᱟᱹᱜᱤᱞ ᱦᱟᱯᱲᱟᱢ ᱠᱚᱠᱚ ᱫᱚᱦᱚ ᱦᱚᱴᱚ ᱟᱠᱟᱫ ᱵᱚᱱᱟ᱾ ᱟᱵᱚ ᱱᱤᱛᱚᱜ ᱱᱚᱝᱠᱟ ᱪᱷᱮᱛᱨᱚ ᱨᱮᱠᱚ ᱵᱟᱥᱟ ᱦᱚᱴᱚ ᱟᱠᱟᱫ ᱵᱚᱱᱟ, ᱟᱵᱚ ᱞᱟᱛᱟᱨ ᱨᱮ ᱠᱷᱟᱹᱱᱤᱡ ᱜᱮ ᱠᱷᱟᱹᱱᱤᱡ ᱢᱮᱱᱟᱜᱼᱟ᱾ ᱟᱵᱚᱣᱟᱜ ᱥᱳᱪ ᱰᱮᱵᱷᱞᱚᱯ ᱦᱩᱭᱩᱜ ᱛᱟᱵᱚᱱᱟ᱾ ᱡᱟᱵ ᱛᱟᱠ ᱟᱵᱚ ᱥᱳᱪ ᱵᱟᱵᱚᱱ ᱰᱮᱵᱷᱞᱚᱯᱟ, ᱟᱯᱱᱮ ᱵᱟᱹᱧ ᱢᱮᱱᱟ, ᱮᱱᱟᱱᱤᱧ ᱢᱮᱱ ᱠᱮᱫ ᱞᱮᱠᱟ, ᱥᱣᱟᱵᱷᱤᱢᱟᱱᱤ ᱵᱟᱱᱟᱜ ᱦᱩᱭᱩᱜ ᱛᱟᱵᱚᱱᱟ᱾ ᱟᱞᱮ ᱫᱚ ᱩᱱᱠᱩ ᱦᱟᱯᱲᱟᱢ ᱨᱮᱱ ᱦᱚᱯᱚᱱ ᱠᱟᱱᱟᱞᱮ, ᱡᱟᱦᱟᱸᱭ ᱫᱚ ᱫᱩᱱᱤᱭᱟ ᱠᱟ ᱥᱚᱵᱥᱮ ᱜᱚᱨᱚᱵᱥᱟᱞᱤ ᱪᱟᱭ ᱪᱟᱢᱯᱟ ᱜᱟᱲ, ᱡᱟᱦᱟᱸ ᱫᱚ ᱦᱟᱲᱯᱟ ᱥᱚᱵᱷᱭᱚᱛᱟ ᱵᱚᱱ ᱢᱮᱛᱟᱜ ᱠᱟᱱ, ᱩᱱᱠᱩ ᱨᱮᱱ ᱵᱚᱝᱥᱚᱡᱽ ᱠᱟᱱᱟ ᱵᱚᱱ᱾ ᱚᱸᱰᱮᱱᱟᱜ ᱟᱨᱠᱤᱴᱮᱠᱪᱟᱨ ᱵᱚᱱ ᱧᱮᱞ ᱞᱮᱠᱷᱟᱱ ᱛᱮᱦᱮᱧ ᱛᱤᱱᱟᱹᱜ ᱫᱩᱱᱤᱭᱟ ᱠᱚ ᱥᱚᱵᱥᱮ ᱵᱮᱥᱴ ᱟᱨᱠᱤᱴᱮᱠᱪᱟᱨ ᱚᱸᱰᱮᱱᱟᱜ ᱡᱟᱦᱟᱱᱟᱜ ᱟᱛᱳ ᱵᱮᱱᱟᱣ ᱟᱠᱟᱱ ᱛᱟᱦᱮᱱᱟ, ᱛᱟᱦᱮᱸ ᱠᱟᱱᱟ ᱚᱸᱰᱮᱱᱟᱜ᱾ ᱛᱚᱵᱮ ᱩᱱᱠᱩ ᱨᱮᱱ ᱵᱟᱥᱤᱱᱫᱟ ᱠᱟᱱᱟ ᱵᱚᱱ ᱟᱵᱚ ᱫᱚ᱾ ᱟᱵᱚ ᱫᱚ ᱟᱵᱚ ᱛᱮᱵᱚᱱ ᱵᱟᱹᱯᱟᱹᱲᱤᱜ ᱠᱟᱱᱟ᱾ ᱡᱟᱵ ᱛᱟᱠ ᱟᱵᱚᱣᱟᱜ ᱥᱳᱪ ᱵᱟᱵᱚᱱ ᱰᱮᱵᱷᱞᱚᱯᱟ, ᱛᱟᱵ ᱛᱟᱠ ᱛᱤᱥ ᱦᱚᱸ ᱵᱟᱵᱚᱱ ᱞᱟᱦᱟ ᱫᱟᱲᱮᱭᱟᱜᱼᱟ᱾ ᱟᱨ ᱟᱵᱚ ᱥᱚᱢᱟᱡᱽ ᱨᱮ ᱢᱤᱫᱴᱟᱝ ᱟᱹᱰᱤ ᱥᱚᱲᱚ ᱵᱚᱞᱚ ᱟᱠᱟᱱᱟ ᱵᱟᱹᱲᱤᱡ, ᱡᱟᱦᱟᱸᱴᱟᱜ ᱫᱚ ᱟᱵᱚ ᱦᱟᱺᱰᱤ ᱵᱚᱱ ᱢᱮᱛᱟᱜ ᱠᱟᱱᱟ᱾ ᱱᱚᱣᱟ ᱫᱚ ᱮᱠᱫᱚᱢ ᱟᱵᱚᱣᱟᱜ ᱫᱚ ᱡᱟᱦᱟᱸ ᱵᱚᱸᱜᱟ ᱵᱩᱨᱩ ᱛᱷᱟᱱ ᱨᱮ ᱪᱚᱰᱚᱨ ᱨᱮᱭᱟᱜ ᱠᱟᱱ ᱛᱟᱵᱚᱱᱟ, ᱛᱮᱦᱮᱧ ᱚᱱᱟ ᱵᱟᱡᱟᱨ ᱨᱮᱵᱚᱱ ᱱᱤᱞᱟᱹᱢ ᱠᱮᱫᱟ᱾ ᱚᱱᱟ ᱠᱟᱨᱚᱱ ᱛᱮ ᱟᱵᱚ ᱵᱚᱸᱜᱟ ᱵᱩᱨᱩ ᱵᱟᱝ ᱠᱚ ᱠᱩᱥᱤᱭᱟᱵᱚᱱ ᱠᱟᱱᱟ᱾ ᱦᱳᱭ᱾ ᱱᱚᱣᱟ ᱠᱚ ᱠᱷᱚᱱ ᱵᱟᱦᱨᱮ ᱩᱰᱩᱠ ᱦᱩᱭᱩᱜ ᱛᱟᱵᱚᱱᱟ, ᱟᱛᱚᱢ ᱵᱟᱞ ᱵᱟᱱᱟᱜ ᱦᱩᱭᱩᱜ ᱛᱟᱵᱚᱱᱟ᱾ ᱴᱷᱤᱠ ᱜᱮᱭᱟ ᱫᱟ, ᱟᱹᱰᱤ ᱱᱟᱯᱟᱭ ᱠᱟᱛᱷᱟᱢ ᱞᱟᱹᱭᱟᱫ ᱵᱚᱱᱟ᱾ ᱟᱨ ᱡᱮᱥᱮᱢ ᱞᱟᱹᱭᱟᱫ ᱵᱚᱱᱟ ᱡᱮ ᱱᱚᱣᱟ ᱡᱟᱦᱟᱸ ᱦᱟᱺᱰᱤ ᱯᱟᱹᱨᱣᱟᱹ ᱟᱵᱚ ᱵᱚᱱ ᱢᱮᱱ ᱜᱮᱭᱟ ᱡᱮ ᱟᱵᱚᱣᱟᱜ ᱠᱟᱱ ᱜᱮᱭᱟ, ᱞᱮᱠᱤᱱ ᱟᱵᱚᱣᱟᱜ ᱠᱟᱱ ᱜᱮᱭᱟᱢ ᱞᱟᱹᱭ ᱠᱮᱜᱼᱟ, ᱢᱮᱱᱠᱷᱟᱱ ᱚᱱᱟ ᱡᱟᱦᱟᱸ ᱛᱤᱱᱟᱹᱜ ᱞᱟᱹᱠᱛᱤ ᱠᱟᱱᱟ ᱤᱱᱟᱹᱜ ᱜᱮ, ᱚᱱᱟ ᱠᱷᱚᱱ ᱵᱟᱹᱲᱛᱤ ᱫᱚ ᱵᱟᱵᱚᱱ ᱵᱮᱣᱦᱟᱨ ᱢᱟ᱾ ᱱᱚᱰᱮ ᱦᱟᱹᱵᱤᱡ ᱜᱮ᱾ ᱟᱵᱚ ᱡᱟᱦᱟᱸ ᱨᱮᱭᱟᱜ ᱠᱟᱱᱟ, ᱚᱸᱰᱮ ᱦᱟᱹᱵᱤᱡ ᱵᱚᱱ ᱫᱚᱦᱚᱭ ᱟᱨ ᱢᱟᱱᱚᱛ ᱥᱟᱞᱟᱜ ᱵᱚᱱ ᱫᱚᱦᱚᱭ ᱢᱟ᱾ ᱟᱪᱪᱷᱟ, ᱟᱪᱪᱷᱟ᱾ ᱢᱟᱨᱟᱝ ᱪᱤᱡᱽ ᱫᱚ ᱚᱱᱟ ᱠᱟᱱᱟ᱾ ᱟᱵᱚᱨᱮᱱ ᱟᱹᱜᱤᱞ ᱦᱟᱯᱲᱟᱢ ᱠᱚᱣᱟᱜ ᱤᱭᱟᱹ ᱠᱟᱱᱟ, ᱚᱱᱟ ᱦᱟᱺᱰᱤ ᱠᱟᱱᱟ, ᱚᱱᱟ ᱫᱚ ᱢᱟᱱᱚᱛ ᱥᱟᱞᱟᱜ ᱵᱚᱱ ᱫᱚᱦᱚᱭ ᱢᱟ᱾ ᱟᱨ ᱡᱟᱦᱟᱸ ᱟᱹᱣᱫᱷᱟᱹᱲᱤ ᱵᱚᱱ ᱪᱤᱠᱟᱹᱭᱟ, ᱛᱚ ᱚᱱᱟ ᱨᱮᱭᱟᱜ ᱯᱚᱨᱤᱱᱟᱢ ᱫᱚ ᱜᱟᱞᱟᱛ ᱜᱮ ᱚᱰᱚᱠᱚᱜᱼᱟ᱾ ᱜᱟᱞᱟᱛ ᱜᱮ ᱚᱰᱚᱠᱚᱜᱼᱟ᱾ ᱴᱷᱤᱠ ᱜᱮᱭᱟ ᱫᱟ, ᱢᱟ ᱛᱚᱵᱮ, ᱟᱞᱮ ᱱᱚᱣᱟ ᱪᱮᱱᱮᱞ ᱠᱷᱚᱱ ᱦᱚᱸ, ᱥᱟᱱᱛᱟᱞᱤ ᱟᱲᱟᱝ ᱥᱮᱫ ᱠᱷᱚᱱ ᱦᱚᱸ ᱟᱹᱰᱤ ᱟᱹᱰᱤ ᱥᱟᱨᱦᱟᱣ ᱡᱮ ᱱᱚᱣᱟ ᱞᱟᱹᱜᱤᱫ ᱟᱢ ᱫᱤᱥᱚᱢ ᱦᱚᱲ ᱞᱟᱹᱜᱤᱫ ᱩᱱᱟᱹᱜ ᱵᱮᱥ ᱠᱟᱛᱷᱟᱢ ᱫᱚᱦᱚ ᱠᱮᱜᱼᱟ ᱡᱮ ᱟᱵᱚᱨᱮᱱ ᱱᱟᱜᱟᱢ ᱵᱟᱠᱚ ᱵᱟᱲᱟᱭᱟ, ᱟᱨ ᱡᱟᱦᱟᱸ ᱛᱤᱱᱟᱹᱜ ᱨᱮᱦᱚᱸ ᱱᱤᱭᱟᱹ ᱠᱟᱹᱴᱤᱡ ᱢᱟᱨᱟᱝ ᱵᱷᱤᱰᱤᱭᱳ ᱛᱮ, ᱦᱩᱰᱤᱧ ᱢᱟᱨᱟᱝ ᱵᱷᱤᱰᱤᱭᱳ ᱛᱮ ᱡᱟᱦᱟᱸ ᱛᱤᱱᱟᱹᱜ ᱨᱮᱦᱚᱸ ᱠᱚ ᱵᱟᱰᱟᱭ ᱧᱟᱢᱟ, ᱛᱚ ᱚᱱᱟ ᱞᱟᱹᱜᱤᱫ ᱟᱹᱰᱤ ᱟᱹᱰᱤ ᱥᱟᱨᱦᱟᱣ᱾ ᱟᱭᱢᱟ ᱟᱭᱢᱟ ᱟᱯᱮ ᱦᱚᱸ ᱥᱟᱨᱦᱟᱣ, ᱤᱭᱩᱴᱤᱭᱩᱵᱟᱨ ᱠᱚ ᱟᱹᱰᱤ ᱟᱭᱢᱟ, ᱟᱯᱮ ᱜᱮ ᱟᱹᱰᱤ ᱮᱱᱮᱢ ᱢᱮᱱᱟᱜ ᱛᱟᱯᱮᱭᱟ ᱥᱚᱢᱟᱡᱽ ᱠᱚ, ᱭᱩᱣᱟ ᱠᱚ ᱮᱵᱷᱮᱱ ᱠᱚ ᱞᱟᱹᱜᱤᱫ᱾ ᱟᱯᱮ ᱦᱚᱸ ᱟᱹᱰᱤ ᱟᱭᱢᱟ ᱟᱭᱢᱟ ᱥᱟᱨᱦᱟᱣ ᱟᱞᱮ ᱯᱟᱦᱴᱟ ᱥᱮᱱ ᱠᱷᱚᱱ᱾ ᱡᱟᱣᱜᱮ ᱡᱟᱦᱟᱸ ᱠᱚᱨᱮ ᱠᱟᱛᱷᱟ ᱱᱚᱝᱠᱟ ᱯᱮ ᱯᱟᱸᱡᱟ ᱧᱟᱢ, ᱛᱟᱹᱝᱠᱷᱤ ᱧᱟᱢ ᱯᱮ, ᱥᱚᱫᱚᱨ ᱛᱟᱵᱚᱱ ᱯᱮ ᱫᱤᱥᱚᱢ ᱨᱮ᱾ ᱟᱯᱮ ᱠᱚᱦᱚᱸ ᱟᱭᱢᱟ ᱟᱭᱢᱟ ᱥᱟᱨᱦᱟᱣ᱾ ᱴᱷᱤᱠ ᱜᱮᱭᱟ, ᱡᱚᱦᱟᱨ᱾